ᱠᱚᱲᱟ ᱦᱚᱲᱟᱜ ᱡᱤᱭᱚᱱ ᱫᱚ ᱟᱹᱰᱤ ᱠᱚᱴᱷᱤᱱ ᱜᱮᱭᱟ᱾ ᱥᱟᱨᱟ ᱡᱤᱵᱚᱱ ᱜᱷᱟᱨᱚᱸᱡᱽ ᱨᱮᱱᱟᱜ ᱫᱟᱭᱤᱛᱛᱚ ᱛᱟᱨᱮᱱ ᱨᱮ ᱞᱟᱫᱮ ᱠᱟᱛᱮ ᱪᱟᱞᱟᱜ ᱦᱩᱭᱩᱜᱼᱟ᱾ ᱢᱮᱱᱠᱷᱟᱱ ᱩᱱᱠᱩᱣᱟᱜ ᱢᱚᱱᱮ ᱵᱟᱹᱲᱤᱡ ᱞᱮᱱᱠᱷᱟᱱ ᱚᱠᱚᱭ ᱦᱚᱸ ᱵᱟᱠᱚ ᱵᱩᱡᱷᱟᱹᱣᱟ᱾ ᱠᱚᱲᱟ ᱦᱚᱲᱟᱜ ᱨᱟᱜ ᱛᱮ ᱡᱩᱫᱤ ᱠᱩᱲᱤ ᱠᱚ ᱨᱩᱣᱟᱹᱲ ᱦᱮᱡ ᱞᱮᱱᱠᱷᱟᱱ, ᱛᱚᱵᱮ ᱵᱨᱮᱠᱟᱯ ᱠᱟᱛᱷᱟ ᱫᱚ ᱟᱨ ᱵᱟᱝ ᱛᱟᱦᱮᱸ ᱠᱚᱜᱼᱟ᱾ ᱠᱚᱲᱟ ᱦᱚᱲ ᱫᱚ ᱵᱟᱠᱚ ᱨᱟᱜ ᱫᱟᱲᱮᱭᱟᱜᱼᱟ, ᱱᱚᱣᱟ ᱥᱟᱹᱨᱤ ᱜᱮᱭᱟ᱾ ᱢᱮᱱᱠᱷᱟᱱ ᱵᱷᱤᱛᱨᱤ ᱚᱱᱛᱚᱨ ᱠᱷᱚᱱ ᱟᱹᱰᱤᱜᱟᱱ ᱠᱚᱥᱴᱚ ᱠᱚ ᱧᱟᱢ ᱫᱟᱲᱮᱭᱟᱜᱼᱟ᱾ ᱢᱚᱱᱮ ᱨᱮᱱᱟᱜ ᱠᱚᱥᱴᱚ ᱩᱠᱩ ᱠᱟᱛᱮ ᱢᱩᱞᱩᱡ ᱢᱟᱪᱷᱟ ᱞᱟᱸᱫᱟ ᱟᱛᱮ ᱡᱚᱛᱚ ᱦᱚᱲ ᱥᱟᱶ ᱠᱟᱛᱷᱟ ᱨᱚᱲ ᱫᱚ ᱠᱷᱟᱹᱞᱤ ᱠᱚᱲᱟ ᱜᱮᱠᱚ ᱫᱟᱲᱮᱭᱟᱜᱼᱟ᱾ ᱢᱤᱫᱴᱟᱝ ᱠᱚᱲᱟᱣᱟᱜ ᱡᱚᱛᱚ ᱠᱷᱚᱱ ᱢᱟᱨᱟᱝ ᱜᱟᱹᱞᱛᱤ ᱫᱚ ᱟᱹᱣᱨᱤ ᱥᱟᱵ ᱠᱮᱴᱮᱡᱚᱜ ᱞᱟᱦᱟᱨᱮ ᱡᱟᱦᱟᱸᱭ ᱥᱟᱞᱟᱜ ᱠᱩᱠᱢᱩ ᱠᱚ ᱧᱮᱞᱟ᱾ ᱠᱚᱲᱟ ᱦᱚᱲᱟᱜ ᱢᱮᱫ ᱠᱷᱚᱱ ᱢᱮᱫ ᱫᱟᱜ ᱫᱚ ᱩᱱ ᱥᱚᱢᱚᱭ ᱜᱮ ᱡᱚᱨᱚᱜᱼᱟ, ᱛᱤᱱ ᱥᱚᱢᱚᱭ ᱯᱨᱤᱭᱚ ᱦᱚᱲᱟᱜ ᱠᱟᱛᱷᱟ ᱠᱚᱲᱟᱢ ᱨᱮ ᱟᱜᱷᱟᱛᱟ᱾ ᱠᱚᱲᱟ ᱦᱚᱲ ᱫᱚ ᱯᱟᱥᱮᱡ ᱛᱷᱚᱲᱟ ᱵᱟᱹᱲᱛᱤ ᱜᱮᱠᱚ ᱫᱩᱞᱟᱹᱲᱟ, ᱚᱱᱟᱛᱮ ᱰᱟᱦᱟᱨ ᱨᱮ ᱡᱟᱹᱥᱛᱤ ᱯᱟᱜᱽᱞᱟ ᱜᱮᱠᱚ ᱧᱮᱞᱚᱜᱼᱟ᱾ ᱟᱹᱲᱤᱥ, ᱚᱵᱚᱦᱮᱞᱟ, ᱮᱠᱞᱟ, ᱱᱤᱡᱷᱩᱢ ᱧᱤᱫᱟᱹ, ᱟᱫᱚᱢ ᱠᱚᱲᱟᱣᱟᱜ ᱡᱤᱭᱚᱱ ᱱᱚᱝᱠᱟ ᱛᱮᱜᱮ ᱪᱟᱵᱟᱜᱼᱟ᱾ ᱠᱚᱲᱟ ᱦᱚᱲᱟᱜ ᱢᱚᱱᱮ ᱵᱟᱹᱲᱤᱡ ᱨᱮᱱᱟᱜ ᱚᱫᱷᱤᱠᱟᱨ ᱵᱟᱹᱱᱩᱜ ᱛᱟᱠᱚᱣᱟ, ᱨᱟᱜ ᱨᱮᱱᱟᱜ ᱚᱫᱷᱤᱠᱟᱨ ᱵᱟᱹᱱᱩᱜ ᱛᱟᱠᱚᱣᱟ᱾ ᱠᱟᱨᱚᱱ ᱠᱚᱲᱟ ᱦᱚᱲ ᱡᱩᱫᱤ ᱠᱚ ᱨᱟᱜ ᱞᱮᱠᱷᱟᱱ, ᱛᱚᱵᱮ ᱡᱚᱛᱚ ᱦᱚᱲ ᱠᱚ ᱢᱮᱱᱟ, "ᱱᱟᱴᱚᱠ ᱮᱫᱟᱭ᱾" ᱚᱠᱚᱭ ᱠᱚᱲᱟ ᱢᱚᱱᱮ ᱵᱟᱹᱲᱤᱡ ᱥᱚᱢᱚᱭ ᱥᱟᱶᱨᱮ ᱛᱟᱦᱮᱱ ᱞᱟᱹᱜᱤᱫ ᱚᱠᱚᱭ ᱦᱚᱸ ᱵᱟᱭ ᱧᱟᱢ ᱠᱚᱣᱟ, ᱩᱱᱤ ᱞᱮᱠᱟᱱ ᱦᱚᱛᱚᱵᱷᱟᱜᱽᱜᱚ ᱮᱠᱞᱟ ᱟᱨ ᱚᱠᱚᱭ ᱦᱚᱸ ᱵᱟᱠᱚ ᱛᱟᱦᱮᱱᱟ᱾ ᱟᱢ ᱫᱚ ᱚᱠᱚᱭ ᱨᱮᱱ ᱦᱚᱸ ᱯᱨᱤᱭᱚ ᱵᱟᱢ ᱦᱩᱭ ᱫᱟᱲᱮᱭᱟᱜᱼᱟ, ᱠᱟᱨᱚᱱ ᱟᱢ ᱫᱚᱢ ᱠᱚᱲᱟ ᱠᱟᱱᱟ, ᱠᱩᱲᱤ ᱫᱚ ᱵᱟᱝ᱾ ᱠᱚᱥᱴᱚ ᱛᱟᱞᱟᱨᱮ ᱨᱟᱹᱥᱠᱟᱹ ᱥᱮᱸᱫᱽᱨᱟ ᱡᱚᱝ ᱫᱚ ᱠᱚᱲᱟᱣᱟᱜ ᱢᱤᱫ ᱮᱴᱟᱜ ᱞᱮᱠᱟᱱ ᱴᱮᱞᱮᱱᱴ ᱠᱟᱱᱟ᱾ ᱠᱷᱟᱹᱞᱤ ᱵᱮᱠᱟᱨ ᱠᱚᱲᱟ ᱦᱚᱲ ᱜᱮᱠᱚ ᱵᱟᱰᱟᱭᱟ ᱡᱤᱭᱚᱱ ᱫᱚ ᱛᱤᱱᱟᱹᱜ ᱜᱟᱱ ᱠᱚᱴᱷᱤᱱᱟ᱾ ᱵᱟᱝ ᱫᱚᱭ ᱫᱟᱲᱮᱭᱟᱜᱼᱟ ᱢᱚᱡᱽ ᱛᱮ ᱡᱚᱢ, ᱵᱟᱝ ᱫᱚᱭ ᱫᱟᱲᱮᱭᱟᱜᱼᱟ ᱢᱚᱡᱽ ᱛᱮ ᱡᱟᱹᱯᱤᱫ᱾ ᱠᱚᱲᱟ ᱢᱟᱱᱮ ᱠᱷᱟᱹᱞᱤ ᱫᱷᱚᱨᱥᱚᱱᱠᱟᱨᱤ ᱫᱚ ᱵᱟᱝ, ᱠᱚᱲᱟ ᱢᱟᱱᱮ ᱢᱤᱫᱴᱟᱝ ᱠᱩᱲᱤ ᱨᱮᱱ ᱟᱥᱨᱚᱭ ᱫᱟᱛᱟ᱾ ᱠᱚᱲᱟ ᱢᱟᱱᱮ ᱱᱤᱡᱮᱨᱟᱜ ᱠᱷᱚᱡᱽ ᱵᱟᱝ ᱯᱩᱨᱟᱹᱣ ᱠᱟᱛᱮ ᱯᱨᱤᱭᱚ ᱠᱷᱚᱡᱽ ᱯᱩᱨᱟᱹᱣ᱾ ᱠᱚᱲᱟ ᱢᱟᱱᱮ ᱦᱟᱡᱟᱨ ᱫᱩᱠ ᱧᱟᱢ ᱠᱟᱛᱮ ᱦᱚᱸ ᱢᱚᱪᱟᱨᱮ ᱢᱩᱞᱩᱡ ᱢᱟᱪᱷᱟ ᱞᱟᱸᱫᱟ ᱟᱛᱮ ᱞᱟᱹᱞᱟᱹᱭ ᱦᱩᱭᱩᱜᱼᱟ, ᱦᱮᱸ, ᱤᱧ ᱫᱚᱧ ᱢᱚᱡᱽ ᱜᱮᱭᱟ᱾ ᱢᱤᱫᱴᱟᱝ ᱚᱥᱚᱦᱟᱭ ᱵᱮᱠᱟᱨ ᱠᱚᱲᱟ ᱨᱮᱱ ᱵᱷᱚᱨᱥᱟ ᱮᱢᱚᱜ ᱞᱟᱹᱜᱤᱫ ᱚᱠᱚᱭ ᱦᱚᱲ ᱩᱱᱤ ᱯᱟᱥᱮ ᱨᱮᱭ ᱛᱟᱦᱮᱱᱟ, ᱩᱱᱤ ᱞᱟᱹᱜᱤᱫ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱢᱤᱫ ᱥᱤᱥᱤ ᱵᱤᱥ ᱧᱩ ᱠᱟᱛᱮ ᱦᱩᱭ ᱫᱟᱲᱮᱭᱟᱜᱼᱟᱢ ᱜᱚᱡᱚᱜᱼᱟ, ᱢᱮᱱᱠᱷᱟᱱ ᱵᱟᱧᱪᱟᱣ ᱛᱟᱦᱮᱱ ᱦᱩᱭᱩᱜ ᱠᱷᱟᱱ ᱦᱟᱡᱟᱨ ᱦᱟᱡᱟᱨ ᱵᱤᱥ ᱦᱟᱡᱟᱢ ᱦᱩᱭᱩᱜᱼᱟ᱾ ᱦᱮᱸ, ᱱᱚᱣᱟ ᱜᱮ ᱠᱚᱲᱟ ᱦᱚᱲᱟᱜ ᱡᱤᱭᱚᱱ᱾ ᱚᱠᱚᱭ ᱟᱹᱰᱤ ᱜᱟᱱ ᱠᱚ ᱫᱩᱞᱟᱹᱲ ᱫᱟᱲᱮᱭᱟᱠᱚᱣᱟ, ᱩᱱᱠᱩ ᱨᱮᱱ ᱫᱩᱞᱟᱹᱲᱤᱭᱟᱹ ᱞᱮᱠᱟ ᱫᱚ ᱚᱠᱚᱭ ᱦᱚᱸ ᱵᱟᱠᱚ ᱛᱟᱦᱮᱱᱟ᱾ ᱤᱧ ᱥᱟᱛᱷᱮ ᱪᱮᱫᱟᱜ ᱱᱚᱝᱠᱟ ᱦᱩᱭᱩᱜᱼᱟ? ᱚᱠᱚᱭ ᱞᱟᱹᱜᱤᱫ ᱡᱚᱛᱚ ᱠᱤᱪᱷᱩᱧ ᱠᱚᱨᱟᱣ, ᱩᱱᱠᱩ ᱜᱮ ᱠᱚᱥᱴᱚ ᱠᱚ ᱤᱢᱟᱹᱧ ᱠᱟᱱᱟ᱾ ᱠᱚᱲᱟ ᱦᱚᱲ ᱫᱚ ᱩᱱ ᱥᱚᱢᱚᱭ ᱜᱮᱠᱚ ᱨᱟᱹᱯᱩᱫ ᱪᱟᱵᱟᱜᱼᱟ, ᱛᱤᱱ ᱥᱚᱢᱚᱭ ᱟᱭᱟᱜ ᱢᱚᱱᱮ ᱨᱮᱱᱟᱜ ᱠᱟᱛᱷᱟ ᱦᱚᱲ ᱵᱩᱡᱷᱟᱹᱣ ᱠᱟᱛᱮ ᱵᱟᱭ ᱞᱟᱹᱭ ᱫᱟᱲᱮᱭᱟᱠᱚᱣᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱨᱮᱱᱟᱜ ᱯᱟᱨᱴ 2 ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾